ᱦᱮᱞᱳ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟᱭᱟᱹᱧ ᱥᱟᱱᱟᱢ ᱠᱚᱜᱮ ᱵᱮᱥ ᱨᱮ ᱵᱩᱜᱤ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱵᱚᱱ ᱵᱟᱲᱟᱭᱟ ᱟᱵᱚ ᱜᱩᱜᱩᱞ ᱯᱷᱳᱴᱳ ᱨᱮᱱᱟᱝ ᱯᱮᱭᱟ ᱴᱨᱤᱠᱥ, ᱡᱟᱦᱟᱸ ᱫᱚ ᱟᱹᱰᱤ ᱜᱮ ᱡᱚᱵᱚᱨᱫᱚᱥᱛ ᱟᱨ ᱤᱱᱴᱟᱨᱮᱥᱴᱤᱝ ᱠᱟᱱᱟ᱾ ᱛᱚ ᱡᱟᱦᱟᱸ ᱵᱟᱲᱟᱭ ᱠᱟᱛᱮᱫ ᱥᱟᱱᱟᱢ ᱠᱚᱜᱮ ᱟᱵᱚ ᱟᱹᱰᱤ ᱨᱟᱹᱥᱠᱟᱹ ᱜᱮᱵᱚᱱ ᱟᱴᱠᱟᱨᱟ᱾ ᱛᱚ ᱜᱟᱛᱮ ᱠᱚ, ᱚᱠᱛᱚ ᱵᱟᱝ ᱵᱚᱞᱚ ᱦᱚᱪᱚ ᱠᱟᱛᱮᱫ ᱫᱮᱞᱟ ᱵᱚᱱ ᱮᱛᱚᱦᱚᱵ ᱞᱮᱜᱮ᱾ ᱯᱩᱭᱞᱩ ᱴᱨᱤᱠᱥ ᱨᱮ ᱵᱟᱲᱟᱭᱟᱵᱚᱱ ᱜᱟᱛᱮ ᱠᱚ, ᱛᱚ ᱟᱵᱚ ᱯᱩᱭᱞᱩ ᱜᱮᱞᱟᱨᱤ ᱛᱮᱵᱚ ᱪᱟᱞᱟᱜᱼᱟ᱾ ᱜᱮᱞᱟᱨᱤ ᱨᱮ ᱪᱟᱞᱟᱣ ᱛᱟᱭᱚᱢ ᱜᱟᱛᱮ ᱠᱚ ᱧᱮᱞᱟᱵᱚᱱ ᱱᱚᱰᱮ ᱟᱹᱰᱤ ᱜᱟᱱ ᱟᱵᱚᱣᱟᱜ ᱯᱷᱳᱴᱳ ᱢᱮᱱᱟᱜ ᱟᱠᱟᱫᱟ, ᱢᱮᱱᱠᱷᱟᱱ ᱟᱵᱚ ᱢᱤᱢᱤᱫᱴᱟᱝ ᱯᱷᱳᱴᱳ ᱟᱵᱚ ᱜᱟᱹᱞᱛᱤ ᱛᱮᱵᱚᱱ ᱰᱤᱞᱤᱴ ᱜᱤᱰᱤ ᱟᱠᱟᱫᱼᱟ᱾ ᱢᱮᱱᱠᱷᱟᱱ ᱱᱤᱛᱚᱜ ᱟᱵᱚ ᱵᱚ ᱪᱟᱣᱮᱜᱼᱟ ᱚᱱᱟ ᱯᱷᱳᱴᱳ ᱪᱤᱠᱟᱹ ᱞᱮᱠᱟᱛᱮ ᱟᱵᱚ ᱜᱮᱞᱟᱨᱤ ᱛᱮ ᱟᱹᱜᱩ ᱨᱩᱣᱟᱹᱲᱟᱵᱚᱱ᱾ ᱛᱚ ᱚᱱᱟ ᱦᱚᱸ ᱯᱚᱥᱤᱵᱚᱞ ᱠᱟᱱᱟ ᱜᱟᱛᱮ ᱠᱚ᱾ ᱛᱚ ᱚᱱᱟ ᱵᱷᱤᱰᱤᱭᱳ ᱧᱮᱞ ᱛᱟᱵᱚᱱ ᱯᱮ᱾ ᱛᱚ ᱯᱩᱭᱞᱩ ᱴᱨᱤᱠᱥ ᱜᱟᱛᱮ ᱠᱚ, ᱥᱟᱯᱳᱡᱽ ᱩᱫᱟᱦᱚᱨᱚᱱ ᱦᱤᱥᱟᱹᱵ ᱛᱮ ᱥᱟᱵ ᱠᱮᱜ ᱤᱧ ᱱᱚᱣᱟ ᱯᱩᱭᱞᱩᱣᱟᱜ ᱯᱷᱳᱴᱳ ᱞᱚᱝ ᱯᱨᱮᱥ ᱮᱢ ᱠᱟᱛᱮ ᱱᱚᱰᱮ ᱰᱤᱞᱤᱴ ᱨᱮ ᱴᱟᱪ ᱠᱟᱛᱮ ᱤᱧ ᱰᱤᱞᱤᱴ ᱜᱤᱰᱤ ᱠᱮᱜᱼᱟ᱾ ᱛᱚ ᱰᱤᱞᱤᱴ ᱛᱟᱭᱚᱢ ᱜᱟᱛᱮ ᱠᱚ ᱧᱮᱞᱟ ᱯᱮ ᱚᱱᱟ ᱯᱷᱳᱴᱳ ᱫᱚ ᱚᱞᱨᱮᱰᱤ ᱤᱧᱟᱹᱜ ᱰᱤᱞᱤᱴ ᱦᱩᱭᱮᱱ ᱛᱤᱧᱟ᱾ ᱛᱚ ᱰᱤᱞᱤᱴ ᱛᱟᱭᱚᱢ ᱜᱟᱛᱮ ᱠᱚ ᱤᱧ ᱪᱟᱣᱟᱹᱧ ᱚᱱᱟ ᱯᱷᱳᱴᱳ ᱟᱨᱦᱚᱸ ᱜᱮᱞᱟᱨᱤ ᱛᱤᱧ ᱟᱹᱜᱩ ᱨᱩᱣᱟᱹᱲ ᱢᱟ᱾ ᱛᱚ ᱚᱱᱟ ᱞᱟᱹᱜᱤᱫ ᱛᱮ ᱜᱟᱛᱮ ᱠᱚ ᱪᱮᱫ ᱪᱤᱠᱟᱹ ᱦᱩᱭᱩᱜᱼᱟ? ᱛᱚ ᱚᱱᱟ ᱞᱟᱹᱜᱤᱫ ᱛᱮ ᱜᱟᱛᱮ ᱟᱵᱚ ᱞᱟᱭᱵᱨᱮᱨᱤ ᱛᱮᱵᱚ ᱪᱟᱞᱟᱜᱼᱟ᱾ ᱱᱚᱜᱼᱚᱭ ᱞᱟᱛᱟᱨ ᱨᱮ ᱡᱚᱡᱚᱢ ᱠᱚᱬ ᱨᱮᱯᱮ ᱧᱮᱞᱮᱫ ᱛᱟᱵᱚᱱᱟ ᱞᱟᱭᱵᱨᱮᱨᱤ᱾ ᱛᱚ ᱱᱚᱣᱟ ᱞᱟᱭᱵᱨᱮᱨᱤ ᱨᱮᱵᱚ ᱪᱟᱞᱟᱜᱼᱟ᱾ ᱞᱟᱭᱵᱨᱮᱨᱤ ᱨᱮ ᱪᱟᱞᱟᱣ ᱛᱟᱭᱚᱢ ᱜᱟᱛᱮ ᱠᱚ ᱱᱚᱰᱮ ᱵᱚᱱ ᱧᱮᱞᱟ ᱯᱩᱱᱭᱟ ᱚᱯᱥᱮᱱ ᱦᱮᱡ ᱟᱠᱟᱱᱟ, ᱪᱮᱛᱟᱱ ᱥᱮᱫ ᱵᱚᱱ ᱞᱚᱠᱠᱷᱚᱭ ᱢᱟ᱾ ᱛᱚ ᱞᱟᱛᱟᱨ ᱡᱚᱡᱚᱢ ᱫᱷᱟᱨᱮ ᱨᱮ ᱧᱮᱞᱟᱵᱚᱱ ᱴᱨᱮᱥ ᱟᱨ ᱰᱤᱞᱤᱴ ᱟᱭᱠᱚᱱ ᱢᱮᱱᱟᱜ ᱟᱠᱟᱫᱟ᱾ ᱛᱚ ᱚᱱᱟᱨᱮ ᱟᱵᱚ ᱵᱚ ᱴᱟᱪᱟ᱾ ᱛᱚ ᱚᱱᱟᱨᱮ ᱴᱟᱪ ᱛᱟᱭᱚᱢ ᱜᱟᱛᱮ ᱠᱚ ᱱᱚᱰᱮ ᱵᱚᱱ ᱧᱮᱞᱟ ᱡᱟᱦᱟᱸ ᱯᱷᱳᱴᱳ ᱠᱚᱜᱮ ᱟᱵᱚ ᱵᱚ ᱰᱤᱞᱤᱴ ᱟᱠᱟᱫᱼᱟ, ᱛᱚ ᱚᱱᱟ ᱯᱷᱳᱴᱳ ᱠᱚ ᱱᱚᱰᱮ ᱢᱮᱱᱟᱜ ᱟᱠᱟᱫᱟ᱾ ᱛᱚ ᱱᱚᱜᱼᱚᱭ ᱱᱤᱛᱚᱜ ᱜᱮ ᱡᱟᱦᱟᱸᱧ ᱰᱤᱞᱤᱴ ᱞᱮᱫ ᱫᱚ ᱱᱚᱜᱼᱚᱭ ᱧᱮᱞᱮᱫᱼᱟ ᱯᱮ, ᱛᱚ ᱱᱚᱣᱟ ᱯᱩᱭᱞᱩᱣᱟᱜ ᱯᱷᱳᱴᱳ, ᱛᱚ ᱚᱱᱟ ᱯᱷᱳᱴᱳ ᱫᱚ ᱱᱚᱰᱮ ᱰᱤᱞᱤᱴ ᱠᱟᱛᱮ ᱢᱮᱱᱟᱜ ᱟᱠᱟᱫᱟ ᱴᱨᱮᱥ ᱨᱮ᱾ ᱛᱚ ᱜᱟᱛᱮ ᱠᱚ ᱱᱚᱣᱟ ᱟᱨᱦᱚᱸ ᱜᱮᱞᱟᱨᱤ ᱛᱤᱧ ᱤᱫᱤ ᱨᱩᱣᱟᱹᱲᱟ ᱪᱤᱠᱟᱹ ᱞᱮᱠᱟᱛᱮ? ᱛᱚ ᱜᱟᱛᱮ ᱠᱚ, ᱛᱚ ᱚᱱᱟ ᱯᱷᱳᱴᱳ ᱨᱮ ᱞᱚᱝ ᱯᱨᱮᱥ ᱮᱢ ᱠᱟᱛᱮ ᱤᱧ ᱥᱤᱞᱮᱠᱴᱟ᱾ ᱥᱤᱞᱮᱠᱴ ᱛᱟᱭᱚᱢ ᱞᱟᱛᱟᱨ ᱡᱚᱡᱚᱢ ᱠᱚᱬ ᱨᱮᱯᱮ ᱧᱮᱞᱮᱜᱼᱟ ᱱᱚᱰᱮ ᱨᱤᱥᱴᱳᱨ ᱚᱯᱥᱮᱱ ᱢᱮᱱᱟᱜ ᱟᱠᱟᱫᱟ, ᱟᱨ ᱞᱮᱸᱜᱟ ᱫᱷᱟᱨᱮ ᱢᱟ ᱰᱤᱞᱤᱴ ᱢᱮᱱᱟᱜ ᱟᱠᱟᱫᱟ᱾ ᱛᱚ ᱱᱚᱣᱟ ᱨᱤᱥᱴᱳᱨ ᱨᱮᱵᱚᱱ ᱠᱞᱤᱠᱟ᱾ ᱨᱤᱥᱴᱳᱨ ᱨᱮ ᱠᱞᱤᱠ ᱛᱟᱭᱚᱢ ᱜᱟᱛᱮ ᱠᱚ ᱱᱚᱰᱮ ᱫᱚᱦᱲᱟ ᱨᱤᱥᱴᱳᱨ ᱟᱵᱚᱱ᱾ ᱨᱤᱥᱴᱳᱨ ᱞᱮᱠᱷᱟᱱ ᱜᱮ ᱜᱟᱛᱮ ᱠᱚ ᱟᱵᱚᱣᱟᱜ ᱚᱱᱟ ᱯᱷᱳᱴᱳ ᱫᱚ ᱟᱨᱚ ᱜᱮᱞᱟᱨᱤ ᱛᱮ ᱦᱮᱡ ᱨᱩᱣᱟᱹᱲᱚᱜᱼᱟ᱾ ᱛᱚ ᱜᱟᱛᱮ ᱠᱚ ᱱᱚᱰᱮ ᱦᱚᱸ ᱧᱮᱞᱟᱯᱮ ᱱᱚᱜᱼᱚᱭ ᱟᱵᱚ ᱥᱠᱨᱤᱱ ᱨᱮᱠᱚᱨᱰ ᱠᱟᱛᱮ ᱤᱧ ᱫᱮᱠᱷᱟᱣ ᱟᱯᱮ ᱠᱟᱱᱟ᱾ ᱛᱚ ᱜᱟᱛᱮ ᱠᱚ ᱱᱚᱰᱮ ᱵᱮᱠ ᱠᱟᱛᱮ ᱟᱵᱚ ᱦᱤᱡᱩᱜᱼᱟ, ᱧᱮᱞᱟᱵᱚᱱ ᱜᱮᱞᱟᱨᱤ ᱨᱮ ᱚᱱᱟ ᱯᱷᱳᱴᱳ ᱦᱮᱡ ᱟᱠᱟᱱᱟ ᱥᱮ ᱵᱟᱝᱟ᱾ ᱛᱚ ᱜᱟᱛᱮ ᱠᱚ ᱱᱚᱜᱼᱚᱭ ᱯᱮ ᱧᱮᱞᱮᱜᱼᱟ, ᱱᱚᱜᱼᱚᱭ ᱡᱟᱦᱟᱸ ᱯᱷᱳᱴᱳᱧ ᱰᱤᱞᱤᱴ ᱞᱮᱜᱼᱟ ᱚᱱᱟ ᱫᱚ ᱱᱚᱜᱼᱚᱭ ᱦᱮᱡ ᱨᱩᱣᱟᱹᱲ ᱟᱠᱟᱱᱟ᱾ ᱛᱚ ᱜᱟᱛᱮ ᱠᱚ ᱱᱚᱝᱠᱟ ᱠᱟᱛᱮ ᱟᱵᱚ ᱯᱷᱳᱴᱳ ᱨᱤᱠᱚᱵᱷᱟᱨ ᱫᱟᱲᱮᱭᱟᱜᱼᱟ ᱵᱚᱱ, ᱵᱟ ᱟᱵᱚ ᱡᱟᱦᱟᱸ ᱯᱷᱳᱴᱳ ᱜᱟᱹᱞᱛᱤ ᱛᱮ ᱵᱮᱠᱷᱮᱭᱟᱞ ᱛᱮ ᱰᱤᱞᱤᱴ ᱜᱤᱰᱤ ᱞᱮᱜᱼᱟ ᱵᱚᱱ, ᱚᱱᱟ ᱯᱷᱳᱴᱳ ᱦᱚᱸ ᱟᱹᱰᱤ ᱤᱡᱤ ᱵᱷᱟᱵᱽᱛᱮ ᱛᱚ ᱟᱵᱚ ᱫᱚᱦᱲᱟ ᱜᱮᱞᱟᱨᱤ ᱛᱮᱵᱚᱱ ᱟᱹᱜᱩ ᱨᱩᱣᱟᱹᱲ ᱫᱟᱲᱮᱭᱟᱜᱼᱟ᱾ ᱫᱚᱥᱟᱨ ᱴᱨᱤᱠᱥ, ᱛᱚ ᱯᱩᱭᱞᱩ ᱜᱮᱞᱟᱨᱤ ᱛᱮᱵᱚ ᱪᱟᱞᱟᱜᱼᱟ᱾ ᱪᱟᱞᱟᱣ ᱛᱟᱭᱚᱢ ᱜᱟᱛᱮ ᱠᱚ ᱱᱚᱰᱮ ᱢᱤᱫᱴᱟᱝ ᱚᱯᱥᱮᱱ ᱢᱮᱱᱟᱜ ᱟᱠᱟᱫᱟ ᱤᱭᱩᱴᱤᱞᱤᱴᱤᱡᱽ, ᱛᱚ ᱚᱱᱟ ᱨᱮᱵᱚ ᱪᱟᱞᱟᱜᱼᱟ᱾ ᱚᱱᱟ ᱨᱮ ᱪᱟᱞᱟᱣ ᱛᱟᱭᱚᱢ ᱜᱟᱛᱮ ᱠᱚ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱱᱚᱰᱮ ᱫᱚ ᱜᱟᱛᱮ ᱠᱚ ᱟᱵᱚ ᱯᱟᱨᱴᱱᱟᱨᱥᱤᱯ ᱵᱚᱱ ᱠᱚᱨᱟᱣ ᱫᱟᱲᱮᱭᱟᱜᱼᱟ᱾ ᱚᱠᱟ ᱞᱮᱠᱟ? ᱛᱚ ᱡᱟᱦᱟᱸᱭ ᱤᱢᱮᱞ ᱟᱭᱰᱤ ᱱᱚᱰᱮ ᱵᱚᱱ ᱮᱢᱟ, ᱛᱚ ᱩᱱᱤᱭᱟᱜ ᱯᱷᱳᱱ ᱨᱮ ᱟᱵᱚᱣᱟᱜ ᱴᱳᱴᱟᱞ ᱜᱮᱞᱟᱨᱤ ᱡᱷᱚᱛᱚ ᱩᱱᱤᱭᱟᱜ ᱯᱷᱳᱱ ᱨᱮᱵᱚᱱ ᱧᱮᱞ ᱫᱟᱲᱮᱭᱟᱜᱼᱟ᱾ ᱛᱚ ᱜᱟᱛᱮ ᱠᱚ, ᱱᱚᱣᱟ ᱫᱚ ᱵᱟᱹᱲᱤᱡ ᱠᱟᱹᱢᱤ ᱨᱮᱦᱚᱸ ᱵᱮᱵᱚᱦᱟᱨ ᱜᱟᱱᱚᱜ ᱜᱮᱭᱟ, ᱢᱮᱱᱠᱷᱟᱱ ᱫᱚ ᱱᱮᱦᱚᱨ ᱟᱯᱮ ᱠᱟᱹᱱᱟᱹᱧ ᱱᱚᱣᱟ ᱫᱚ ᱵᱟᱹᱲᱤᱡ ᱠᱟᱹᱢᱤ ᱨᱮᱫᱚ ᱟᱞᱚᱯᱮ ᱵᱮᱵᱚᱦᱟᱨ ᱛᱟᱵᱚᱱᱟ᱾ ᱛᱚ ᱜᱟᱛᱮ ᱠᱚ, ᱱᱚᱣᱟ ᱞᱟᱹᱜᱤᱫ ᱱᱚᱣᱟ ᱫᱚ ᱟᱵᱚ ᱦᱮᱠ ᱨᱮᱦᱚᱸ ᱦᱮᱠ ᱫᱟᱲᱮᱭᱟᱜ ᱛᱟᱵᱚᱱᱟ ᱠᱚ᱾ ᱱᱚᱝᱠᱟ ᱢᱮᱱ ᱡᱩᱫᱤ ᱢᱮᱱᱟᱜ ᱠᱷᱟᱱ ᱫᱚ ᱵᱷᱟᱵᱟᱣ ᱠᱟᱜ ᱯᱮ ᱴᱷᱤᱠ ᱜᱮ ᱛᱟᱵᱚᱱᱟ᱾ ᱛᱚ ᱯᱟᱨᱴᱱᱟᱨᱥᱤᱯ ᱠᱚᱨᱟᱣ ᱞᱟᱹᱜᱤᱫ ᱜᱟᱛᱮ ᱠᱚ ᱟᱵᱚ ᱪᱮᱫ ᱵᱚ ᱪᱤᱠᱟᱹᱭᱟ? ᱞᱟᱛᱟᱨ ᱨᱮ ᱢᱤᱫᱴᱮᱱ ᱚᱯᱥᱮᱱ ᱢᱮᱱᱟᱜ ᱟᱠᱟᱫᱟ ᱜᱮᱴ ᱥᱴᱟᱨᱴᱮᱰ, ᱟᱵᱚ ᱚᱱᱟᱨᱮ ᱪᱟᱞᱟᱣ ᱦᱩᱭᱩᱜ ᱛᱟᱵᱚᱱᱟ᱾ ᱛᱚ ᱚᱱᱟ ᱨᱮᱵᱚ ᱪᱟᱞᱟᱜᱼᱟ᱾ ᱚᱱᱟ ᱨᱮ ᱪᱟᱞᱟᱣ ᱛᱟᱭᱚᱢ ᱜᱟᱛᱮ ᱠᱚ ᱱᱚᱰᱮ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱱᱚᱰᱮ ᱟᱵᱚ ᱪᱮᱛᱟᱱ ᱨᱮ ᱢᱮᱱᱟᱜ ᱟᱠᱟᱫᱟ to type a name or email᱾ ᱛᱚ ᱚᱸᱰᱮ ᱟᱵᱚ ᱡᱟᱦᱟᱸᱭᱟᱜ ᱯᱷᱳᱱ ᱨᱮ ᱟᱵᱚᱣᱟᱜ ᱜᱮᱞᱟᱨᱤ ᱵᱚᱱ ᱧᱮᱞᱟ, ᱛᱚ ᱩᱱᱤᱭᱟᱜ ᱤᱢᱮᱞ ᱟᱭᱰᱤ ᱱᱚᱰᱮ ᱵᱚᱱ ᱮᱱᱴᱨᱤᱭᱟ᱾ ᱛᱚ ᱡᱟᱦᱟᱸᱭ ᱥᱟᱞᱟᱜ ᱯᱟᱨᱴᱱᱟᱨᱥᱤᱯ ᱠᱚᱨᱟᱣ ᱪᱟᱦᱟᱣ ᱵᱚᱱᱟ, ᱛᱚ ᱩᱱᱤᱭᱟᱜ ᱤᱢᱮᱞ ᱟᱭᱰᱤ ᱱᱚᱰᱮ ᱵᱚᱱ ᱮᱱᱴᱨᱤ ᱠᱟᱛᱮ ᱟᱵᱚ ᱞᱟᱛᱟᱨ ᱨᱮ ᱥᱤᱞᱮᱠᱴ ᱯᱟᱨᱴᱱᱟᱨ ᱨᱮᱵᱚᱱ ᱠᱞᱤᱠ ᱫᱟᱲᱮᱭᱟᱜᱼᱟ᱾ ᱟᱨ ᱱᱚᱰᱮ ᱠᱞᱤᱠ ᱠᱟᱛᱮ ᱜᱟᱛᱮ ᱠᱚ ᱟᱵᱚᱣᱟᱜ ᱯᱟᱨᱴᱱᱟᱨᱥᱤᱯ ᱵᱚᱱ ᱥᱴᱟᱨᱴ ᱫᱟᱲᱮᱭᱟᱜᱼᱟ᱾ ᱛᱮᱥᱟᱨ ᱴᱨᱤᱠᱥ, ᱛᱚ ᱜᱟᱛᱮ ᱠᱚ ᱧᱮᱞ ᱟᱯᱮ ᱱᱚᱰᱮ ᱤᱧᱟᱹᱜ ᱠᱮᱢᱨᱟᱧ ᱳᱯᱮᱱ ᱟᱠᱟᱫᱼᱟ, ᱠᱮᱢᱨᱟ ᱢᱟᱲᱟᱝ ᱨᱮ ᱢᱤᱫᱴᱟᱝ ᱦᱳᱞᱰᱟᱨ ᱤᱧ ᱫᱚᱦᱚ ᱟᱠᱟᱫᱼᱟ᱾ ᱛᱚ ᱩᱫᱟᱦᱚᱨᱚᱱ ᱦᱤᱥᱟᱹᱵ ᱛᱤᱧ ᱞᱟᱹᱭᱟ ᱜᱟᱛᱮ ᱠᱚ, ᱥᱟᱯᱳᱡ ᱥᱟᱵ ᱠᱤ ᱱᱚᱣᱟ ᱨᱮᱱᱟᱜ ᱡᱤᱱᱤᱥ ᱟᱵᱚ ᱰᱤᱴᱮᱞᱥ ᱵᱟᱵᱚᱱ ᱵᱟᱲᱟᱭᱟ᱾ ᱛᱚ ᱜᱟᱛᱮ ᱠᱚ, ᱱᱚᱣᱟ ᱡᱤᱱᱤᱥ ᱨᱮᱱᱟᱜ ᱰᱤᱴᱮᱞᱥ ᱵᱟᱲᱟᱭ ᱞᱟᱹᱜᱤᱫ ᱛᱮ ᱪᱮᱫ ᱵᱚᱱ ᱪᱤᱠᱟᱹᱭᱟ? ᱢᱟᱲᱟᱝ ᱟᱵᱚ ᱵᱚᱱ ᱠᱮᱯᱪᱟᱨᱟ, ᱠᱮᱯᱪᱟᱨ ᱛᱟᱭᱚᱢ ᱟᱵᱚ ᱚᱱᱟ ᱯᱷᱳᱴᱳ ᱵᱚᱱ ᱳᱯᱮᱱᱟ᱾ ᱯᱷᱳᱴᱳ ᱳᱯᱮᱱ ᱛᱟᱭᱚᱢ ᱜᱟᱛᱮ ᱠᱚ, ᱱᱚᱣᱟ ᱨᱮᱱᱟᱜ ᱰᱤᱴᱮᱞᱥ ᱪᱤᱠᱟᱹ ᱞᱮᱠᱟ ᱛᱮᱵᱚᱱ ᱵᱟᱲᱟᱭ ᱫᱟᱲᱮᱭᱟᱜᱼᱟ? ᱚᱱᱟ ᱩᱰᱩᱠ ᱞᱟᱹᱜᱤᱫ ᱛᱮ ᱟᱵᱚ ᱞᱟᱛᱟᱨ ᱨᱮᱵᱚᱱ ᱧᱮᱞᱟ ᱢᱤᱫᱴᱟᱝ ᱞᱮᱱᱥ ᱪᱤᱱᱦᱟᱹ ᱢᱮᱱᱟᱜ ᱟᱠᱟᱫᱟ, ᱛᱚ ᱚᱱᱟ ᱨᱮᱵᱚᱱ ᱴᱟᱪᱟ᱾ ᱛᱚ ᱚᱱᱟ ᱫᱚ ᱜᱟᱛᱮ ᱠᱚ ᱮᱠᱪᱩᱭᱮᱞᱤ ᱜᱩᱜᱩᱞ ᱞᱮᱱᱥ ᱠᱟᱱᱟ᱾ ᱛᱚ ᱚᱱᱟ ᱡᱤᱱᱤᱥ ᱨᱮᱱᱟᱜ ᱦᱤᱥᱟᱹᱵ ᱛᱮ ᱟᱵᱚ ᱟᱹᱰᱤᱜᱟᱱ ᱡᱤᱱᱤᱥᱮ ᱰᱤᱴᱮᱞᱥ ᱮ ᱩᱰᱩᱠ ᱟᱵᱚᱱᱟ ᱡᱮ ᱱᱚᱣᱟ ᱫᱚ ᱱᱚᱣᱟ ᱠᱮᱴᱟᱜᱚᱨᱤ ᱨᱮᱱᱟᱜ ᱡᱤᱱᱤᱥ ᱠᱟᱱᱟ ᱢᱮᱱᱛᱮ᱾ ᱛᱚ ᱜᱟᱛᱮ ᱠᱚ ᱧᱮᱞᱮᱫᱼᱟ ᱯᱮ, ᱛᱚ ᱚᱱᱟ ᱯᱷᱳᱴᱳ ᱠᱟᱛᱮ ᱞᱮᱱᱥ ᱨᱮ ᱴᱟᱪ ᱛᱟᱭᱚᱢ ᱜᱟᱛᱮ ᱠᱚ ᱧᱮᱞᱮᱫᱼᱟ ᱯᱮ ᱟᱹᱰᱤᱜᱟᱱ ᱚᱱᱟ ᱠᱮᱴᱟᱜᱚᱨᱤ ᱨᱮᱱᱟᱜ ᱡᱤᱱᱤᱥ ᱱᱚᱣᱟ ᱜᱩᱜᱩᱞ ᱞᱮᱱᱥ ᱫᱟᱨᱟᱭ ᱛᱮ ᱫᱮᱠᱷᱟᱣᱟᱹᱧ ᱠᱟᱱᱟᱭ᱾ ᱛᱚ ᱜᱟᱛᱮ ᱠᱚ, ᱱᱚᱝᱠᱟ ᱠᱟᱛᱮ ᱟᱵᱚ ᱡᱟᱦᱟᱸ ᱡᱤᱱᱤᱥ ᱵᱟᱵᱚᱱ ᱵᱟᱲᱟᱭᱟ ᱚᱱᱟ ᱨᱮᱱᱟᱜ ᱡᱤᱱᱤᱥ ᱫᱚ ᱪᱮᱫ ᱠᱟᱱᱟ, ᱛᱚ ᱱᱚᱝᱠᱟ ᱠᱟᱛᱮ ᱟᱵᱚ ᱚᱱᱟ ᱵᱚᱱ ᱰᱤᱴᱮᱞᱥ ᱵᱚᱱ ᱵᱟᱲᱟᱭ ᱫᱟᱲᱮᱭᱟᱜᱼᱟ᱾ ᱟᱨ ᱢᱤᱫᱴᱟᱝ ᱩᱫᱟᱦᱚᱨᱚᱱ ᱦᱤᱥᱟᱹᱵ ᱛᱮ ᱟᱨ ᱢᱤᱫᱴᱟᱝ ᱫᱮᱠᱷᱟᱣ ᱟᱵᱚᱱ ᱠᱟᱱᱟ ᱜᱟᱛᱮ ᱠᱚ᱾ ᱛᱚ ᱰᱟᱭᱨᱮᱠᱴ ᱤᱧᱟᱹᱜ ᱜᱮᱞᱟᱨᱤ ᱛᱤᱧ ᱪᱟᱞᱟᱜ ᱠᱟᱱᱟ᱾ ᱛᱚ ᱜᱮᱞᱟᱨᱤ ᱨᱮ ᱪᱟᱞᱟᱣ ᱛᱟᱭᱚᱢ ᱜᱟᱛᱮ ᱠᱚ ᱢᱤᱫᱴᱟᱝ ᱯᱷᱳᱴᱳ ᱠᱷᱚᱱᱟᱜ ᱜᱮ, ᱤᱧᱟᱹᱜ ᱜᱮᱞᱟᱨᱤ ᱠᱷᱚᱱᱟᱜ ᱜᱮ ᱢᱤᱫᱴᱟᱝ ᱯᱷᱳᱴᱳᱧ ᱥᱤᱞᱮᱠᱴ ᱮᱜᱼᱟ᱾ ᱛᱚ ᱫᱚᱥᱟᱨᱟᱜ ᱪᱮᱛᱟᱱ ᱫᱚᱥᱟᱨᱟᱜ ᱤᱧ ᱥᱤᱞᱮᱠᱴ ᱮᱜᱼᱟ, ᱫᱷᱚᱨᱚ 2 ᱱᱚᱢᱵᱚᱨᱟᱜ᱾ ᱛᱚ ᱧᱮᱞᱮᱫᱼᱟ ᱯᱮ ᱱᱚᱰᱮ ᱢᱤᱫᱴᱟᱝ ᱥᱟᱠᱟᱢ ᱠᱚ ᱥᱟᱵ ᱟᱠᱟᱱᱟ ᱦᱚᱯᱚᱱ ᱦᱚᱯᱚᱱ ᱰᱟᱹᱨ ᱯᱮᱴᱮᱡ ᱠᱟᱛᱮᱫ᱾ ᱛᱚ ᱜᱟᱛᱮ ᱠᱚ, ᱱᱚᱣᱟ ᱨᱮᱱᱟᱜ ᱦᱚᱸ ᱟᱵᱚ ᱱᱚᱣᱟ ᱞᱮᱱᱥ ᱨᱮ ᱴᱤᱯᱟᱹ ᱠᱟᱛᱮᱫ ᱱᱚᱣᱟ ᱨᱮᱱᱟᱜ ᱰᱤᱴᱮᱞᱥ ᱦᱚᱸᱵᱚᱱ ᱵᱟᱲᱟᱭ ᱫᱟᱲᱮᱭᱟᱜᱼᱟ, ᱡᱟᱦᱟᱸ ᱫᱚ ᱜᱩᱜᱩᱞ ᱞᱮᱱᱥ ᱫᱟᱨᱟᱭ ᱛᱮ᱾ ᱛᱚ ᱱᱚᱣᱟ ᱫᱚ ᱜᱟᱛᱮ ᱠᱚ ᱟᱵᱚ ᱵᱤᱱᱟᱹ ᱮᱯᱞᱤᱠᱮᱥᱚᱱ, ᱛᱚ ᱟᱵᱚ ᱱᱚᱣᱟ ᱯᱷᱳᱴᱳ ᱜᱮᱞᱟᱨᱤ ᱨᱮᱜᱮ ᱢᱚᱡᱩᱫ ᱢᱮᱱᱟᱜ ᱟᱠᱟᱫᱟ᱾ ᱛᱚ ᱱᱚᱣᱟ ᱴᱨᱤᱠᱥ ᱛᱮ ᱜᱟᱛᱮ ᱠᱚ ᱟᱵᱚ ᱱᱚᱣᱟ ᱨᱮᱱᱟᱜ ᱰᱤᱴᱮᱞᱥ ᱵᱚᱱ ᱵᱟᱲᱟᱭ ᱫᱟᱲᱮᱭᱟᱜᱼᱟ᱾ ᱛᱚ ᱱᱚᱣᱟ ᱥᱩᱢᱩᱝ ᱫᱚ ᱵᱟᱝ ᱜᱟᱛᱮ ᱠᱚ, ᱡᱟᱦᱟᱱ ᱡᱤᱱᱤᱥ ᱜᱮ, ᱡᱟᱦᱟᱱ ᱡᱤᱱᱤᱥ ᱨᱮᱱᱟᱜ ᱟᱵᱚ ᱰᱤᱴᱮᱞᱥ ᱵᱟᱵᱚᱱ ᱵᱟᱲᱟᱭᱟ, ᱛᱚ ᱚᱱᱟ ᱨᱮᱱᱟᱜ ᱴᱳᱴᱟᱞ ᱰᱤᱴᱮᱞᱥ ᱱᱚᱣᱟ ᱜᱩᱜᱩᱞ ᱞᱮᱱᱥ ᱫᱟᱨᱟᱭ ᱛᱮᱵᱚᱱ ᱵᱟᱲᱟᱭ ᱫᱟᱲᱮᱭᱟᱜᱼᱟ᱾ ᱛᱚ ᱱᱚᱝᱠᱟ ᱠᱟᱛᱮ ᱜᱟᱛᱮ ᱠᱚ ᱟᱵᱚ ᱟᱹᱰᱤᱜᱟᱱ ᱟᱹᱰᱤᱜᱟᱱ ᱱᱟᱣᱟ ᱱᱟᱣᱟ ᱡᱤᱱᱤᱥ ᱨᱮᱱᱟᱜ ᱰᱤᱴᱮᱞᱥ ᱵᱚᱱ ᱪᱮᱫ ᱫᱟᱲᱮᱭᱟᱜᱼᱟ, ᱵᱟᱲᱟᱭ ᱫᱟᱲᱮᱭᱟᱜᱼᱟ ᱵᱚᱱ᱾ ᱛᱚ ᱜᱟᱛᱮ ᱠᱚ, ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱱᱚᱣᱟ ᱵᱷᱤᱰᱤᱭᱳ ᱡᱩᱫᱤ ᱥᱟᱱᱟᱢ ᱠᱚ ᱵᱷᱟᱜᱮ ᱯᱮ ᱵᱩᱡᱷᱟᱹᱣ ᱠᱷᱟᱱ, ᱥᱟᱱᱟᱢ ᱠᱚᱜᱮ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱫᱚ ᱜᱟᱛᱮ ᱠᱚ ᱟᱞᱚ ᱯᱮ ᱦᱤᱲᱤᱧ ᱛᱟᱵᱚᱱᱟ᱾ ᱛᱚ ᱫᱚᱦᱲᱟ ᱵᱚᱱ ᱧᱮᱯᱮᱞᱟ ᱟᱨ ᱢᱤᱫᱴᱟᱝ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾